ᱡᱚᱦᱟᱨ ᱜᱟᱛᱮ ᱠᱚ, ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟᱭ ᱥᱟᱱᱟᱢ ᱠᱚᱜᱮ ᱵᱮᱥ ᱨᱮ, ᱵᱩᱜᱤ ᱨᱮ ᱟᱨ ᱵᱤᱱᱫᱟᱥ ᱨᱮᱜᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱤᱧ ᱵᱟᱲᱟᱭ ᱦᱚᱪᱚ ᱵᱚᱱᱟ ᱟᱵᱚ ᱪᱤᱠᱟᱹ ᱞᱮᱠᱟᱛᱮ ᱟᱵᱚᱣᱟᱜ ᱜᱩᱜᱩᱞ ᱢᱮᱯ ᱨᱮ ᱞᱟᱭᱤᱵᱷ ᱡᱟᱦᱟᱸ ᱡᱟᱭᱜᱟ ᱵᱚᱱ ᱧᱮᱞ ᱫᱟᱲᱮᱭᱟᱜᱼᱟ ᱟᱹᱰᱤ ᱤᱡᱤ ᱵᱷᱟᱵᱛᱮ ᱟᱨ ᱠᱞᱤᱱ ᱵᱷᱟᱵᱛᱮ᱾ ᱛᱚ ᱜᱟᱛᱮ ᱠᱚ, ᱚᱱᱟ ᱞᱟᱹᱜᱤᱫ ᱛᱮ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱯᱩᱨᱟᱹᱣ ᱛᱟᱵᱚᱱ ᱯᱮ ᱟᱨ ᱵᱟᱲᱟᱭ ᱛᱟᱵᱚᱱ ᱯᱮ᱾ ᱟᱨ ᱵᱷᱟᱜᱮ ᱵᱩᱡᱷᱟᱹᱣ ᱠᱷᱟᱱ ᱫᱚ ᱜᱟᱛᱮ ᱠᱚ, ᱱᱚᱣᱟ ᱵᱷᱤᱰᱤᱭᱳ ᱞᱟᱭᱤᱠ ᱛᱟᱵᱚᱱ ᱯᱮ ᱟᱨ ᱵᱷᱤᱰᱤᱭᱳ ᱞᱟᱛᱟᱨ ᱨᱮ ᱥᱟᱵᱥᱠᱨᱟᱭᱤᱵ ᱵᱟᱹᱱᱩᱜᱼᱟ, ᱥᱟᱵᱥᱠᱨᱟᱭᱤᱵ ᱛᱟᱵᱚᱱ ᱯᱮ, ᱥᱟᱭᱤᱰ ᱨᱮᱱᱟᱜ ᱵᱮᱞ ᱟᱭᱠᱚᱱ ᱚᱱᱟ ᱡᱚᱴᱮᱫ ᱠᱟᱛᱮ ᱚᱞ ᱱᱳᱴᱤᱯᱷᱤᱠᱮᱥᱚᱱ ᱨᱮ ᱫᱟᱵᱟᱣ ᱛᱟᱵᱚᱱ ᱯᱮ᱾ ᱟᱨ ᱜᱟᱛᱮ ᱠᱚ, ᱡᱟᱦᱟᱸᱭ ᱯᱮ ᱱᱚᱣᱟ ᱪᱮᱱᱮᱞ ᱯᱮ ᱥᱟᱵᱥᱠᱨᱟᱭᱤᱵ ᱟᱠᱟᱫᱼᱟ, ᱛᱚ ᱩᱱᱠᱩ ᱠᱚ ᱞᱟᱹᱜᱤᱫ ᱫᱚ ᱟᱹᱰᱤ ᱟᱹᱰᱤ ᱥᱟᱨᱦᱟᱣ᱾ ᱛᱚ ᱱᱚᱝᱠᱟ ᱜᱮ ᱜᱚᱲᱚ ᱥᱚᱯᱚᱦᱚᱫ ᱮᱢᱟᱹᱧ ᱛᱟᱵᱚᱱ ᱯᱮ ᱟᱨ ᱱᱚᱣᱟ ᱪᱮᱱᱮᱞ ᱥᱟᱯᱳᱨᱴ ᱛᱟᱵᱚᱱ ᱯᱮ᱾ ᱛᱚ ᱜᱟᱛᱮ ᱠᱚ, ᱚᱠᱛᱚ ᱵᱟᱝ ᱵᱚᱞᱚ ᱦᱚᱪᱚ ᱠᱟᱛᱮ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱜᱟᱛᱮ ᱠᱚ, ᱟᱵᱚᱣᱟᱜ ᱢᱳᱵᱟᱭᱤᱞ ᱨᱮ ᱯᱩᱭᱞᱩ ᱳᱯᱮᱱ ᱟᱵᱚᱱ ᱜᱩᱜᱩᱞ ᱢᱮᱯᱥ᱾ ᱜᱩᱜᱩᱞ ᱢᱮᱯᱥ ᱳᱯᱮᱱ ᱛᱟᱭᱚᱢ ᱜᱟᱛᱮ ᱠᱚ, ᱧᱮᱞᱟᱵᱚᱱ ᱟᱵᱚᱣᱟᱜ ᱢᱮᱯ ᱳᱯᱮᱱ ᱦᱤᱡᱩᱜᱼᱟ᱾ ᱤᱱᱟᱹ ᱛᱟᱭᱚᱢ ᱱᱚᱰᱮ ᱱᱤᱭᱟᱹ ᱢᱤᱫᱴᱮᱱ ᱞᱳᱜᱳ ᱢᱮᱱᱟᱜᱼᱟ, ᱚᱱᱟ ᱨᱮᱵᱚᱱ ᱴᱟᱪᱟ᱾ ᱚᱱᱟ ᱴᱟᱪ ᱛᱟᱭᱚᱢ ᱜᱟᱛᱮ ᱠᱚ, ᱧᱮᱞᱟᱵᱚᱱ ᱱᱚᱰᱮ ᱟᱹᱰᱤᱜᱟᱱ ᱚᱯᱥᱮᱱ ᱦᱤᱡᱩᱜᱼᱟ᱾ ᱟᱵᱚ ᱡᱟᱥᱴ ᱱᱚᱣᱟ ᱥᱮᱴᱮᱞᱟᱭᱤᱴ ᱨᱮᱵᱚᱱ ᱠᱞᱤᱠᱟ, ᱥᱮᱴᱮᱞᱟᱭᱤᱴ ᱵᱚᱱ ᱚᱱᱟ᱾ ᱛᱚ ᱥᱮᱴᱮᱞᱟᱭᱤᱴ ᱚᱱ ᱛᱟᱭᱚᱢ ᱜᱟᱛᱮ ᱠᱚ, ᱟᱵᱚ ᱡᱩᱫᱤ ᱡᱟᱦᱟᱱ ᱡᱟᱭᱜᱟ ᱧᱮᱞ ᱥᱟᱱᱟᱭᱮᱫ ᱵᱚᱱᱟ, ᱛᱚ ᱚᱱᱟ ᱡᱟᱭᱜᱟ ᱧᱮᱞ ᱞᱟᱹᱜᱤᱫ ᱛᱮ ᱜᱟᱛᱮ ᱱᱚᱣᱟ ᱟᱵᱚ ᱥᱟᱨᱪ ᱵᱟᱨ ᱨᱮᱵᱚ ᱥᱟᱨᱪᱟ ᱚᱱᱟ ᱡᱟᱭᱜᱟ ᱨᱮᱱᱟᱜ ᱧᱩᱛᱩᱢ᱾ ᱛᱚ ᱤᱧ ᱱᱚᱰᱮ ᱩᱫᱟᱦᱚᱨᱚᱱ ᱦᱤᱥᱟᱹᱵ ᱛᱮ ᱱᱚᱰᱮᱧ ᱥᱟᱨᱪᱮᱜᱼᱟ ᱛᱟᱡᱽᱢᱚᱦᱚᱞ᱾ ᱛᱚ ᱛᱟᱡᱽᱢᱚᱦᱚᱞ ᱱᱚᱰᱮ ᱴᱟᱭᱤᱯ ᱤᱧ᱾ ᱛᱚ ᱛᱟᱡᱽᱢᱚᱦᱚᱞ ᱚᱞ ᱠᱟᱛᱮᱫ, ᱴᱟᱭᱤᱯ ᱠᱟᱛᱮᱫ ᱱᱚᱰᱮ ᱵᱚᱱ ᱥᱟᱨᱪ ᱟᱵᱚᱱ ᱥᱟᱨᱪ ᱵᱟᱨ ᱨᱮ᱾ ᱛᱚ ᱥᱟᱨᱪᱮᱜᱼᱟ᱾ ᱛᱚ ᱜᱟᱛᱮ ᱠᱚ, ᱧᱮᱞ ᱮᱱᱟ ᱵᱚᱱ, ᱱᱚᱣᱟ ᱫᱚ ᱚᱴᱳᱢᱮᱴᱤᱠᱞᱤ ᱥᱮᱴᱮᱞᱟᱭᱤᱴ ᱢᱟᱫᱽᱫᱷᱚᱢ ᱛᱮ ᱰᱟᱭᱨᱮᱠᱴᱞᱤ ᱟᱵᱚᱣᱟᱜ ᱛᱟᱡᱽᱢᱚᱦᱚᱞ ᱥᱮᱴᱮᱞᱟᱭᱤᱴ ᱢᱟᱫᱽᱫᱷᱚᱢ ᱛᱮ ᱫᱮᱠᱷᱟᱣ ᱟᱵᱚᱱᱟᱭ᱾ ᱛᱚ ᱧᱮᱞᱮᱫ ᱯᱮ ᱜᱟᱛᱮ ᱠᱚ, ᱯᱩᱨᱟᱹ ᱞᱟᱭᱤᱵᱷ ᱟᱵᱚᱭ ᱫᱮᱠᱷᱟᱣ ᱟᱵᱚᱱ ᱠᱟᱱᱟ ᱥᱮᱴᱮᱞᱟᱭᱤᱴ ᱦᱚᱛᱮᱡ ᱛᱮ᱾ ᱰᱟᱭᱨᱮᱠᱴᱞᱤ ᱟᱵᱚ ᱛᱟᱡᱽᱢᱚᱦᱚᱞ ᱨᱮ ᱞᱳᱠᱮᱥᱚᱱ ᱨᱮ ᱫᱮᱠᱷᱟᱣ ᱟᱵᱚᱱ ᱠᱟᱱᱟ᱾ ᱛᱚ ᱧᱮᱞᱮᱫ ᱯᱮ ᱜᱟᱛᱮ ᱠᱚ, ᱟᱹᱰᱤ ᱡᱚᱵᱚᱨᱫᱚᱥᱛ ᱰᱟᱭᱨᱮᱠᱴᱞᱤ ᱟᱵᱚ ᱚᱱᱟ ᱡᱟᱭᱜᱟᱭ ᱫᱮᱠᱷᱟᱣ ᱟᱵᱚᱱ ᱠᱟᱱᱟ ᱡᱟᱦᱟᱸ ᱟᱵᱚ ᱵᱚᱱ ᱥᱟᱨᱪ ᱞᱮᱜᱼᱟ᱾ ᱛᱚ ᱧᱮᱞᱮᱫ ᱯᱮ, ᱟᱹᱰᱤ ᱯᱷᱟᱨᱪᱟ ᱯᱷᱟᱨᱪᱤ ᱧᱮᱞ ᱴᱷᱤᱠᱟᱹᱜ ᱠᱟᱱᱟ, ᱟᱹᱰᱤ ᱢᱚᱡᱽ ᱜᱮ ᱧᱮᱞᱚᱜ ᱠᱟᱱᱟ᱾ ᱛᱚ ᱡᱮᱦᱮᱛᱩ ᱥᱮᱴᱮᱞᱟᱭᱤᱴ ᱫᱟᱨᱟᱭ ᱛᱮ ᱱᱚᱣᱟ ᱵᱚᱱ ᱧᱮᱞᱮᱜᱼᱟ, ᱛᱚ ᱚᱱᱟ ᱠᱷᱟᱹᱛᱤᱨ ᱛᱮ ᱜᱟᱛᱮ ᱠᱚ, ᱟᱵᱚ ᱫᱚ ᱡᱟᱥᱴ ᱪᱮᱛᱟᱱ ᱠᱷᱚᱱᱟᱜ ᱜᱮᱵᱚᱱ ᱧᱮᱞ ᱧᱟᱢ ᱫᱟᱲᱮᱭᱟᱜᱼᱟ᱾ ᱛᱚ ᱟᱨ ᱢᱤᱫᱴᱟᱝ ᱩᱫᱟᱦᱚᱨᱚᱱ ᱫᱮᱠᱷᱟᱣ ᱦᱚᱛᱮᱡ ᱛᱮ ᱜᱟᱛᱮ ᱠᱚᱧ ᱫᱮᱠᱷᱟᱣ ᱟᱯᱮ ᱠᱟᱱᱟ᱾ ᱟᱨ ᱫᱷᱟᱣ᱾ ᱛᱚ ᱟᱨ ᱫᱷᱟᱣ ᱱᱚᱣᱟ ᱥᱟᱨᱪ ᱵᱟᱨ ᱨᱮ ᱟᱨ ᱫᱷᱟᱣ ᱴᱟᱪ ᱠᱟᱛᱮᱫ ᱟᱨ ᱵᱚᱱ ᱥᱟᱨᱪᱟ᱾ ᱛᱚ ᱱᱤᱛᱚᱜ ᱱᱚᱰᱮᱧ ᱥᱟᱨᱪᱮᱜᱼᱟ ᱤᱱᱰᱤᱭᱟ ᱜᱮᱴ᱾ ᱛᱚ ᱱᱚᱰᱮ ᱤᱱᱰᱤᱭᱟ ᱜᱮᱴ ᱚᱞ ᱠᱟᱛᱮᱫ ᱱᱚᱰᱮᱧ ᱥᱟᱨᱪᱟ᱾ ᱛᱚ ᱥᱟᱨᱪ ᱠᱮᱜᱼᱟᱹᱧ᱾ ᱥᱟᱨᱪ ᱛᱟᱭᱚᱢ ᱜᱟᱛᱮ ᱠᱚ ᱚᱱᱠᱟ ᱜᱮ ᱟᱵᱚ ᱰᱟᱭᱨᱮᱠᱴᱞᱤ ᱤᱱᱰᱤᱭᱟ ᱜᱮᱴ ᱞᱳᱠᱮᱥᱚᱱ ᱮ ᱥᱟᱨᱪ ᱟᱵᱚᱱᱟᱭ, ᱫᱮᱠᱷᱟᱣ ᱟᱵᱚᱱᱟᱭ᱾ ᱛᱚ ᱧᱮᱞᱮᱜᱼᱟ ᱯᱮ ᱜᱟᱛᱮ ᱠᱚ, India gate directly Google map ᱨᱮ ᱞᱳᱠᱮᱥᱚᱱ ᱠᱟᱛᱮᱫ ᱳᱯᱮᱱ ᱦᱮᱡ ᱟᱠᱟᱱᱟ᱾ ᱛᱚ ᱱᱚᱜᱼᱚᱭ ᱡᱩᱢ ᱠᱟᱛᱮᱧ ᱫᱮᱠᱷᱟᱣ ᱟᱯᱮ ᱠᱟᱱᱟ᱾ ᱛᱚ ᱧᱮᱞᱮᱜᱼᱟ ᱯᱮ ᱜᱟᱛᱮ ᱠᱚ, ᱟᱹᱰᱤ ᱢᱚᱡᱽ ᱜᱮ, ᱟᱹᱰᱤ ᱠᱞᱤᱭᱟᱨ ᱵᱷᱟᱵᱛᱮ ᱥᱮᱴᱮᱞᱟᱭᱤᱴ ᱢᱟᱫᱽᱫᱷᱚᱢ ᱛᱮ ᱟᱵᱚᱭ ᱫᱮᱠᱷᱟᱣ ᱟᱵᱚᱱ ᱠᱟᱱᱟ ᱚᱱᱟ ᱞᱳᱠᱮᱥᱚᱱ, ᱡᱟᱦᱟᱸ ᱟᱵᱚ ᱵᱚᱱ ᱥᱟᱨᱪᱟ ᱜᱩᱜᱩᱞ ᱢᱮᱯ ᱨᱮ᱾ ᱛᱚ ᱜᱟᱛᱮ ᱠᱚ, ᱧᱮᱞ ᱠᱮᱜᱼᱟ ᱯᱮ, ᱛᱚ ᱵᱟᱲᱟᱭ ᱠᱮᱫ ᱛᱟᱵᱚᱱᱟᱯᱮ ᱪᱤᱠᱟᱹ ᱞᱮᱠᱟᱛᱮ ᱟᱵᱚ ᱞᱟᱭᱤᱵᱷ ᱵᱚᱱ ᱧᱮᱞ ᱫᱟᱲᱮᱭᱟᱜᱼᱟ ᱡᱟᱦᱟᱱ ᱡᱟᱭᱜᱟ᱾ ᱛᱚ ᱜᱟᱛᱮ ᱠᱚ, ᱱᱚᱣᱟ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱱᱚᱣᱟ ᱵᱷᱤᱰᱤᱭᱳ ᱡᱩᱫᱤ ᱵᱷᱟᱜᱮ ᱵᱩᱡᱷᱟᱹᱣ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱱᱚᱣᱟ ᱵᱷᱤᱰᱤᱭᱳ ᱯᱩᱭᱞᱩ ᱫᱷᱟᱣ ᱯᱮ ᱧᱮᱞᱮᱫ ᱛᱟᱵᱚᱱᱟ, ᱛᱚ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ ᱟᱨ ᱱᱚᱣᱟ ᱪᱮᱱᱮᱞ ᱥᱟᱯᱳᱨᱴ ᱛᱟᱵᱚᱱ ᱯᱮ᱾ ᱛᱚ ᱡᱟᱛᱮ ᱜᱟᱛᱮ ᱠᱚ ᱱᱚᱝᱠᱟᱱᱟᱜ ᱵᱷᱤᱰᱤᱭᱳ ᱡᱚᱠᱷᱚᱱ ᱜᱤᱧ ᱟᱯᱞᱳᱰᱟ, ᱯᱩᱭᱞᱩ ᱱᱳᱴᱤᱯᱷᱤᱠᱮᱥᱚᱱ ᱥᱮᱴᱮᱨ ᱟᱯᱮᱭᱟ ᱟᱨ ᱯᱩᱭᱞᱩ ᱨᱮᱯᱮ ᱧᱮᱞ ᱫᱟᱲᱮᱭᱟᱜᱼᱟ᱾ ᱛᱚ ᱜᱟᱛᱮ ᱠᱚ, ᱱᱚᱝᱠᱟ ᱟᱵᱚ ᱡᱟᱦᱟᱸ ᱞᱮᱱᱟᱝ ᱡᱟᱭᱜᱟ ᱧᱮᱞ ᱥᱟᱱᱟ ᱵᱚᱱᱟ, ᱛᱚ ᱤᱡᱤ ᱵᱷᱟᱵᱛᱮ ᱜᱩᱜᱩᱞ ᱢᱮᱯ ᱨᱮᱵᱚᱱ ᱥᱟᱨᱪᱟ ᱟᱨ ᱰᱟᱭᱨᱮᱠᱴᱞᱤ ᱥᱟᱨᱪ ᱠᱟᱛᱮᱫ ᱟᱵᱚ ᱥᱮᱴᱮᱞᱟᱭᱤᱴ ᱢᱟᱫᱽᱫᱷᱚᱢ ᱛᱮ ᱧᱮᱞ ᱫᱟᱲᱮᱭᱟᱜᱼᱟ ᱵᱚᱱ ᱟᱹᱰᱤ ᱠᱞᱤᱱ ᱵᱷᱟᱵᱛᱮ᱾ ᱛᱚ ᱟᱵᱚ ᱡᱩᱫᱤ ᱪᱟᱜ ᱟᱵᱚᱱ ᱡᱟᱦᱟᱱᱟᱜ ᱡᱟᱭᱜᱟ, ᱡᱟᱦᱟᱱ ᱥᱚᱦᱚᱨ, ᱛᱚ ᱟᱭᱢᱟ ᱟᱭᱢᱟ ᱠᱚ ᱚᱠᱟ ᱜᱮ ᱧᱮᱞ ᱥᱟᱱᱟ ᱵᱚᱱᱟ, ᱛᱚ ᱥᱮᱴᱮᱞᱟᱭᱤᱴ ᱢᱟᱫᱽᱫᱷᱚᱢ ᱛᱮ ᱟᱵᱚ ᱵᱚᱱ ᱧᱮᱞ ᱫᱟᱲᱮᱭᱟᱜᱼᱟ᱾ ᱛᱚ ᱜᱟᱛᱮ ᱠᱚ, ᱫᱚᱦᱲᱟ ᱵᱚᱱ ᱧᱟᱯᱟᱢᱟ ᱟᱨ ᱢᱤᱫᱴᱟᱝ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾